ᱱᱚᱜᱼᱚᱭ ᱱᱚᱰᱮᱱᱟᱜ ᱠᱟᱹᱢᱤ ᱫᱚᱞᱮ ᱥᱟᱹᱛ ᱵᱟᱲᱟ ᱠᱮᱜᱼᱟ᱾ ᱱᱚᱸᱰᱮ ᱫᱚ ᱡᱟᱹᱛᱨᱤ ᱠᱚᱠᱚ ᱡᱤᱨᱟᱹᱜᱼᱟ ᱟᱨ ᱫᱟᱨᱮ ᱠᱚᱞᱮ ᱨᱚᱦᱚᱭ ᱠᱮᱜᱼᱟ᱾ ᱛᱮᱦᱮᱧ ᱣᱟᱨᱞᱰ ᱤᱱᱵᱷᱟᱨᱢᱮᱱᱴᱟᱞ ᱰᱮ ᱨᱮ ᱟᱹᱰᱤ ᱨᱟᱹᱥᱠᱟᱹ ᱵᱩᱡᱷᱟᱹᱣ ᱮᱱᱟ᱾ ᱡᱟᱭᱦᱳᱠ, ᱛᱮᱦᱮᱧ ᱞᱮᱠᱟᱱ ᱫᱤᱱ ᱨᱮ ᱫᱟᱨᱮ ᱞᱮ ᱨᱚᱦᱚᱭ ᱟᱠᱟᱫᱼᱟ᱾ ᱴᱷᱤᱠ ᱜᱮᱭᱟ, ᱚᱠᱟ ᱥᱮᱫ ᱨᱮ ᱜᱷᱟᱴ ᱢᱮᱱᱟᱜᱼᱟ, ᱚᱱᱛᱮ ᱜᱤᱧ ᱫᱮᱠᱷᱟᱣ ᱟᱵᱚᱱᱟ ᱵᱮᱥ ᱞᱮᱠᱟ ᱫᱷᱟᱨᱟ᱾ ᱛᱟᱦᱚᱞᱮ ᱪᱚᱞᱚ ᱵᱚᱱ ᱥᱮᱱ ᱞᱮᱱ ᱜᱮᱵᱚᱱ᱾ ᱱᱚᱜᱼᱚᱭ ᱱᱤᱛᱚᱜ ᱫᱚ ᱜᱷᱟᱴ ᱥᱮᱱ ᱞᱮ ᱢᱚᱦᱰᱟ ᱟᱠᱟᱱᱟ᱾ ᱥᱟᱱᱟᱢ ᱠᱚᱜᱮ ᱵᱚᱱ ᱧᱮᱞ ᱫᱟᱲᱮᱭᱟᱜ ᱠᱟᱱᱟ, ᱦᱚᱨ ᱠᱚᱦᱚᱸ ᱱᱚᱜᱼᱚ ᱱᱚᱝᱠᱟ ᱪᱟᱵᱟ ᱟᱠᱟᱱᱟ᱾ ᱴᱷᱤᱠ ᱜᱮᱭᱟ, ᱪᱚᱞᱚ ᱛᱟᱦᱚᱞᱮ ᱜᱷᱟᱴ ᱥᱮᱫ ᱜᱮᱵᱚᱱ ᱪᱟᱞᱟᱣ ᱞᱮᱱ ᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱥᱩᱵᱚᱨᱱᱚ ᱨᱮᱠᱷᱟ ᱱᱟᱹᱭ ᱜᱷᱟᱴ ᱠᱟᱱᱟ᱾ ᱱᱚᱸᱰᱮ ᱫᱚ ᱴᱷᱟᱹᱠᱩᱨ ᱵᱟᱹᱲᱤ ᱱᱟᱹᱭ ᱜᱷᱟᱴ ᱠᱟᱱᱟ᱾ ᱱᱚᱜᱼᱚᱭ ᱱᱤᱛᱚᱜ ᱫᱚ ᱴᱷᱟᱹᱠᱩᱨ ᱵᱟᱹᱲᱤ ᱛᱩᱯᱩᱱᱟᱹᱭ ᱜᱷᱟᱴ ᱥᱮᱴᱮᱨ ᱦᱩᱭ ᱠᱟᱱᱟ᱾ ᱥᱟᱱᱟᱢ ᱠᱚᱜᱮ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱱᱚᱣᱟ ᱱᱟᱹᱭ ᱵᱚᱱ ᱧᱮᱞᱮᱫᱼᱟ, ᱱᱚᱣᱟ ᱫᱚ ᱥᱩᱵᱚᱨᱱᱚ ᱨᱮᱠᱷᱟ ᱱᱟᱹᱭ ᱠᱟᱱᱟ᱾ ᱟᱨᱚ ᱠᱚ ᱦᱤᱡᱩᱜ ᱠᱟᱱ ᱜᱮᱭᱟ᱾ ᱴᱷᱤᱠ ᱜᱮᱭᱟ, ᱛᱟᱦᱚᱞᱮ ᱥᱟᱱᱟᱢ ᱜᱟᱛᱮ ᱠᱚ ᱱᱚᱜᱼᱚᱭ ᱵᱚᱱ ᱧᱮᱞ ᱠᱮᱫ ᱜᱮᱭᱟ᱾ ᱱᱚᱝᱠᱟ ᱜᱮ ᱢᱟᱱᱮ ᱛᱷᱟᱹᱨᱤ ᱞᱮᱠᱟ, ᱪᱟᱝᱜᱽᱨᱤ ᱞᱮᱠᱟ, ᱢᱟᱱᱮ ᱱᱚᱝᱠᱟ ᱛᱟᱦᱮᱸ ᱠᱟᱱᱟ᱾ ᱟᱫᱚ ᱚᱱᱟ ᱢᱟᱲᱟᱝ ᱦᱚᱸ ᱱᱚᱜᱼᱚᱭ ᱵᱟᱱ ᱫᱟᱜ ᱛᱮᱦᱚᱸ ᱪᱮᱫ ᱦᱚᱸ ᱵᱟᱝ ᱪᱤᱠᱟᱹ ᱟᱠᱟᱱᱟ᱾ ᱡᱟᱦᱟᱸ ᱛᱤᱱᱟᱹᱜ ᱵᱟᱱ ᱫᱟᱜ ᱦᱤᱡᱩᱜᱼᱟ, ᱪᱮᱫ ᱦᱚᱸ ᱵᱟᱝ ᱪᱤᱠᱟᱹ ᱟᱠᱟᱱᱟ᱾ ᱟᱵᱚᱣᱟᱜ ᱵᱟᱭ ᱪᱤᱠᱟᱹᱭᱟ᱾ ᱱᱚᱝᱠᱟ ᱜᱮ ᱤᱭᱟᱹ ᱞᱮᱠᱟ ᱡᱟᱦᱟᱸ ᱞᱮᱠᱟ ᱛᱟᱦᱮᱸ ᱠᱟᱱᱟ ᱥᱮ, ᱥᱚᱢᱟᱱ ᱜᱮ ᱱᱚᱝᱠᱟ ᱛᱮ ᱜᱳᱞ ᱜᱮ ᱛᱟᱦᱮᱸ ᱠᱟᱱᱟ᱾ ᱦᱳᱭ᱾ ᱚᱱᱠᱟ ᱜᱮ ᱛᱟᱦᱮᱸ ᱠᱟᱱᱟ᱾ ᱟᱫᱚ ᱚᱱᱟ ᱢᱟᱲᱟᱝ ᱦᱚᱸ ᱟᱹᱰᱤ ᱜᱟᱱ ᱦᱚᱯᱚᱱ ᱠᱚ ᱟᱬᱜᱚ ᱟᱠᱟᱱᱟ᱾ ᱛᱤᱱᱟᱹᱜ ᱛᱟᱹᱨᱤᱠᱷ ᱚᱱᱟ ᱵᱟᱹᱧ ᱴᱷᱤᱠᱟᱹ ᱟᱠᱟᱫᱼᱟ, ᱢᱟᱱᱮ ᱨᱟᱢ ᱠᱚ ᱟᱹᱜᱩ ᱠᱮᱫᱮᱭᱟ᱾ ᱟᱪᱪᱷᱟ᱾ ᱨᱟᱢ ᱠᱚ ᱟᱹᱜᱩ ᱠᱮᱫᱮᱭᱟ᱾ ᱱᱚᱞ ᱫᱚ, ᱤᱭᱟᱹ᱾ ᱦᱳᱭ, ᱱᱚᱞ ᱫᱚ᱾ ᱦᱳᱭ᱾ ᱩᱱᱤ ᱠᱚ ᱟᱹᱜᱩ ᱠᱮᱫᱮᱭᱟ᱾ ᱟᱫᱚ ᱱᱩᱭ ᱯᱟᱨᱜᱟᱱᱟ ᱜᱚᱢᱠᱮ ᱢᱮᱛᱟ ᱟᱠᱟᱫ ᱞᱮᱭᱟ ᱡᱮ ᱡᱚᱛᱚ ᱦᱚᱲ ᱜᱮ ᱛᱟᱦᱮᱱ ᱛᱟᱵᱚᱱ ᱯᱮ᱾ ᱢᱟᱱᱮ ᱟᱹᱜᱩᱭ ᱠᱟᱱᱟ ᱠᱚ ᱡᱚᱠᱷᱚᱱ᱾ ᱤᱧᱟᱹᱜ ᱛᱚᱨᱚᱯ ᱨᱤᱱᱤᱡ ᱠᱟᱱᱟᱭ ᱛᱚ ᱚᱱᱟ ᱫᱚ ᱵᱟᱝ᱾ ᱟᱫᱚ ᱤᱧ ᱢᱮᱱᱟ ᱡᱚᱛᱚ ᱯᱟᱨᱜᱟᱱᱟ ᱠᱚ ᱩᱯᱚᱥᱛᱷᱤᱛ ᱵᱚᱱ ᱛᱟᱦᱮᱱᱟ᱾ ᱟᱫᱚ ᱚᱱᱠᱟᱛᱮ ᱤᱱᱟᱹᱜ ᱚᱵᱚᱛᱟᱨ ᱜᱮ ᱦᱟᱸᱜ ᱚᱱᱮ ᱥᱚᱝᱠᱚᱨ ᱢᱟ ᱚᱱᱟ ᱞᱟᱦᱟᱨᱮ ᱩᱱᱤ ᱵᱚᱸᱜᱟ ᱯᱚᱨ ᱦᱟᱸᱜ ᱥᱚᱝᱠᱚᱨ ᱫᱚ ᱤᱭᱟᱹᱭ ᱵᱮᱱᱟᱣ ᱟᱠᱟᱫᱼᱟ ᱚᱸᱰᱮ ᱜᱷᱟᱴ᱾ ᱜᱷᱟᱴ ᱮ ᱵᱮᱱᱟᱣ ᱟᱠᱟᱫᱼᱟᱭ᱾ ᱟᱫᱚ ᱩᱱᱤ ᱫᱚ ᱦᱟᱸᱜ ᱱᱚᱰᱮ ᱠᱚ ᱟᱹᱜᱩ ᱠᱮᱫᱮᱭᱟ᱾ ᱟᱫᱚ ᱟᱞᱮ ᱤᱭᱟᱹ ᱟᱠᱟᱫ ᱞᱮᱭᱟ᱾ ᱟᱫᱚ ᱤᱧ ᱨᱮᱱ ᱦᱚᱸ ᱦᱚᱯᱚᱱ ᱠᱚ ᱛᱟᱦᱮᱸ ᱠᱟᱱᱟ, ᱢᱟᱲᱟᱝ ᱤᱧ ᱟᱬᱜᱚ ᱟᱠᱟᱫ ᱠᱚᱣᱟ᱾ ᱟᱨ ᱤᱱᱟᱹ ᱟᱬᱜᱚ ᱚᱵᱚᱛᱟᱨ ᱱᱩᱭ ᱟᱹᱜᱩ ᱠᱮᱫ ᱠᱚᱣᱟᱭ᱾ ᱛᱟᱨᱯᱚᱨᱮ ᱱᱩᱭ ᱫᱩᱞᱟᱹ ᱵᱟᱹᱵᱩ ᱩᱱᱤ ᱦᱚᱸᱭ ᱦᱮᱡ ᱮᱱᱟᱭ᱾ ᱟᱫᱚ ᱤᱧ ᱢᱮᱱᱮᱧ, ᱤᱧ ᱫᱚ ᱚᱯᱷᱤᱥ ᱨᱮ ᱜᱚᱨᱚᱢ ᱧᱚᱜ ᱤᱧ ᱵᱩᱡᱷᱟᱹᱣᱮᱫᱼᱟ, ᱢᱮᱱᱟ ᱚᱯᱷᱤᱥ ᱨᱤᱧ ᱛᱟᱦᱮᱸ ᱦᱟᱛᱟᱲᱚᱜ ᱛᱟᱵᱚᱱᱟ᱾ ᱢᱮᱱᱟ ᱫᱩ ᱤᱫᱤ ᱠᱚ᱾ ᱨᱟᱢ ᱫᱚ ᱡᱤᱣᱤᱫ ᱛᱟᱦᱮᱸ ᱨᱮ ᱪᱮ ᱟᱡᱟᱜ ᱡᱟᱝ ᱵᱟᱦᱟ ᱠᱚ ᱟᱹᱜᱩᱭᱟ? ᱟᱡᱟᱜ ᱡᱟᱝ ᱵᱟᱦᱟ ᱠᱚ ᱟᱹᱜᱩᱭᱟ᱾ ᱩᱱᱤ ᱫᱚ ᱞᱮᱵᱮᱫ ᱠᱟᱛᱮ ᱨᱟᱠᱟᱵ ᱩᱛᱟᱹᱨ ᱮᱱᱟ, ᱵᱟᱯᱮ ᱴᱷᱤᱠᱟᱹᱭᱟ᱾ ᱚᱱᱟᱛᱮ ᱤᱧ ᱫᱚ ᱱᱚᱰᱮᱧ ᱵᱷᱟᱜᱽ ᱮᱫᱟ᱾ ᱦᱮᱸ? ᱞᱟᱹᱭ ᱢᱮ᱾ ᱚᱱᱟ ᱛᱮᱜᱮ ᱫᱚ ᱡᱤᱣᱤᱫ ᱨᱮ ᱵᱟᱭ ᱜᱟᱹᱫᱩᱡ ᱫᱟᱲᱮᱭᱟᱜᱼᱟ ᱯᱟᱞᱮᱱᱚᱜ, ᱟᱫᱚ ᱜᱚᱡ ᱠᱟᱛᱮ ᱨᱮᱦᱚᱸᱭ ᱜᱟᱹᱫᱩᱡ ᱠᱮᱜᱼᱟ᱾ ᱟᱫᱚ ᱰᱷᱚᱲᱟᱜ ᱞᱟᱹᱜᱤᱫ ᱮ ᱜᱟᱹᱫᱩᱡ ᱠᱮᱜᱼᱟ ᱥᱮ? ᱟᱫᱚ ᱟᱵᱚᱭ ᱤᱭᱟᱹ ᱠᱟᱜ ᱠᱚᱣᱟ ᱠᱟᱱᱟ᱾ ᱟᱪᱪᱷᱟ, ᱦᱳᱭ, ᱚᱱᱟ ᱵᱟᱵᱚᱫ ᱛᱮ ᱦᱟᱸᱜ᱾ ᱱᱚᱜᱼᱚᱭ ᱛᱮᱦᱮᱧ ᱫᱚ ᱱᱚᱜᱼᱚᱭ ᱛᱩᱠᱱᱟᱹᱭ ᱜᱷᱟᱴ ᱞᱮ ᱦᱮᱡ ᱟᱠᱟᱱᱟ᱾ ᱟᱨ ᱱᱚᱰᱮᱱᱟᱜ ᱠᱚᱧ ᱫᱮᱠᱷᱟᱣᱟᱫ ᱵᱚᱱᱟ ᱵᱮᱥ ᱞᱮᱠᱟ ᱫᱷᱟᱨᱟ᱾ ᱱᱚᱜᱼᱚᱭ ᱥᱟᱱᱟᱢ ᱠᱚᱧ ᱫᱮᱠᱷᱟᱣᱟᱫ ᱵᱚᱱᱟ ᱛᱮᱦᱮᱧ ᱴᱷᱟᱹᱠᱩᱨᱵᱟᱲᱤ ᱜᱷᱟᱴ ᱨᱮ᱾ ᱱᱚᱜᱼᱚ ᱱᱚᱰᱮ ᱫᱚ ᱢᱚᱱᱫᱤᱨ ᱠᱟᱱᱟ᱾ ᱱᱚᱜᱼᱚ ᱱᱚᱰᱮ ᱜᱮ, ᱱᱚᱜᱼᱚ ᱱᱚᱣᱟ ᱜᱷᱟᱴ ᱨᱮᱜᱮ ᱡᱟᱹᱛᱨᱤ ᱠᱚᱠᱚ ᱦᱤᱡᱩᱜ ᱛᱮ ᱛᱩᱯᱩ ᱯᱷᱟᱨᱪᱟ ᱠᱟᱛᱮ ᱠᱚ ᱴᱷᱤᱠ ᱜᱮᱭᱟ, ᱱᱚᱜᱼᱚᱭ ᱤᱧ ᱫᱮᱠᱷᱟᱣ ᱵᱟᱲᱟᱣᱟᱫ ᱵᱚᱱᱟ ᱥᱟᱱᱟᱢ ᱜᱟᱛᱮ ᱠᱚ᱾ ᱴᱷᱤᱠ ᱜᱮᱭᱟ ᱛᱟᱦᱚᱞᱮ᱾